ᱟᱯᱮ ᱯᱮ ᱢᱚᱱᱮ ᱫᱟᱲᱮᱭᱟᱜᱼᱟ ᱡᱮ ᱱᱩᱱᱟᱹᱜ ᱥᱤᱛᱩᱝ ᱨᱮ ᱱᱩᱭ ᱦᱚᱲ ᱫᱚ ᱚᱠᱟᱛᱮ ᱪᱟᱞᱟᱜ ᱠᱟᱱᱟ? ᱚᱠᱟᱛᱮ ᱪᱟᱞᱟᱣ ᱵᱚᱞᱛᱮ ᱱᱤᱛᱚᱜ ᱢᱟᱸᱡᱟᱱ ᱟᱠᱟᱱᱟ, ᱢᱟᱸᱡᱟᱱ 4ᱴᱮ ᱜᱟᱱ ᱵᱟᱡᱟᱜ ᱠᱟᱱᱟ᱾ ᱟᱨ ᱤᱧ ᱫᱚ ᱢᱟᱸᱡᱟᱱ ᱵᱮᱲᱟ ᱰᱟᱝᱨᱤ ᱜᱩᱯᱤ ᱫᱚᱢᱮᱧ ᱠᱩᱥᱤᱭᱟᱜᱼᱟ᱾ ᱛᱤᱠᱤᱱ ᱵᱮᱲᱟ ᱫᱚ ᱵᱟᱹᱧ ᱠᱩᱥᱤᱭᱟᱜᱼᱟ, ᱠᱤᱱᱛᱩ ᱢᱟᱸᱡᱟᱱ ᱵᱮᱲᱟ ᱫᱚ ᱫᱚᱢᱮᱧ ᱠᱩᱥᱤᱭᱟᱜᱼᱟ᱾ ᱛᱚ ᱚᱱᱟᱜᱮ ᱟᱞᱮᱨᱮᱱ ᱠᱩᱴᱞᱩ ᱰᱟᱝᱨᱤ ᱟᱲᱟᱜ ᱟᱠᱟᱫ ᱠᱚ ᱛᱟᱦᱮᱸᱜ, ᱟᱨ ᱤᱧ ᱫᱚ ᱩᱱᱤᱜᱤᱧ ᱯᱟᱸᱡᱟᱭᱮ ᱠᱟᱱ ᱛᱟᱦᱮᱸᱜ ᱤᱧ ᱡᱮ ᱚᱠᱟ ᱥᱮᱫ ᱤᱫᱤ ᱟᱠᱟᱫ ᱠᱚᱣᱟ, ᱟᱨ ᱠᱚ ᱞᱟᱹᱭ ᱟᱹᱫᱤᱧ ᱛᱟᱦᱮᱸᱫ ᱡᱮ ᱱᱚᱛᱮ ᱜᱮ ᱟᱹᱜᱩ ᱟᱠᱟᱫ ᱠᱚᱣᱟᱭ᱾ ᱛᱚ ᱚᱱᱟ ᱦᱚᱛᱮᱡ ᱛᱮᱧ ᱦᱤᱡᱩᱜ ᱠᱟᱱ ᱛᱟᱦᱮᱸᱜ᱾ ᱛᱚ ᱦᱮᱡ ᱦᱮᱡ ᱛᱮ ᱢᱤᱫᱴᱟᱝ ᱫᱨᱤᱥᱥᱚᱧ ᱧᱮᱞ ᱠᱮᱫᱟ᱾ ᱫᱨᱤᱥᱥᱚ ᱫᱚ ᱱᱚᱝᱠᱟ ᱠᱟᱱᱟ ᱡᱮ ᱢᱤᱫᱴᱟᱝ ᱯᱟᱣᱨᱟ ᱧᱮᱞᱮ ᱠᱟᱹᱱᱟᱹᱧ ᱟᱹᱰᱤ ᱠᱷᱚᱱᱟᱜ ᱩᱰᱟᱹᱜ ᱨᱮᱱᱟᱜ ᱪᱮᱥᱴᱟᱭᱮᱫᱟ, ᱩᱰᱟᱹᱣ ᱦᱚᱸ ᱩᱰᱟᱹᱜ ᱠᱟᱱᱟ, ᱠᱤᱱᱛᱩ ᱠᱤᱪᱷᱩ ᱫᱩᱨ ᱩᱰᱟᱹᱣ ᱠᱟᱛᱮ ᱟᱨᱦᱚᱸᱭ ᱟᱬᱜᱚᱱ ᱠᱟᱱᱟ᱾ ᱛᱚ ᱵᱷᱟᱜᱮ ᱴᱷᱤᱠ ᱞᱚᱠᱠᱷᱚ ᱠᱟᱛᱮᱧ ᱧᱮᱞ ᱠᱮᱫᱮᱭᱟ ᱡᱮ ᱩᱱᱤ ᱫᱚ ᱢᱤᱫᱴᱟᱝ ᱡᱟᱞ ᱨᱮᱭ ᱟᱴᱚᱠ ᱟᱠᱟᱱ ᱛᱟᱦᱮᱸᱜ, ᱟᱨ ᱡᱚᱠᱷᱚᱱ ᱩᱰᱟᱹᱜ ᱠᱟᱱᱟᱭ ᱚᱱᱟ ᱡᱟᱞ ᱨᱮᱱᱟᱜ ᱦᱟᱢᱟᱞ ᱛᱮ ᱟᱨᱦᱚᱸᱭ ᱟᱬᱜᱚᱱ ᱠᱟᱱᱟ᱾ ᱢᱟᱱᱮ ᱚᱱᱟ ᱡᱟᱞ ᱫᱚ ᱯᱩᱪᱩᱡ ᱟᱠᱟᱱ ᱛᱟᱦᱮᱸᱫ, ᱡᱟᱦᱟᱸ ᱨᱮ ᱦᱚᱭᱛᱳ ᱠᱚ ᱟᱴᱚᱠ ᱞᱮᱫᱟ, ᱠᱤᱱᱛᱩ ᱚᱱᱟ ᱠᱷᱚᱱᱟᱜ ᱫᱚ ᱪᱷᱟᱲᱟᱣ ᱟᱠᱟᱱ ᱛᱟᱦᱮᱸᱫ ᱡᱟᱞ ᱫᱚ, ᱡᱟᱦᱟᱸ ᱠᱷᱟᱹᱛᱤᱨ ᱩᱱᱤ ᱢᱟᱱᱮ ᱩᱰᱟᱹᱣ ᱫᱚ ᱩᱰᱟᱹᱣ ᱫᱟᱲᱮᱭᱟᱜ ᱠᱟᱱᱟ, ᱩᱰᱟᱹᱣ ᱠᱟᱛᱮ ᱦᱟᱸᱰᱮ ᱱᱟᱰᱮ ᱪᱟᱞᱟᱣ ᱫᱟᱲᱮᱭᱟᱜ ᱠᱟᱱᱟ, ᱢᱮᱱᱠᱷᱟᱱ ᱚᱱᱟ ᱡᱟᱞ ᱨᱮᱱᱟᱜ ᱵᱷᱟᱨᱤ ᱛᱮ ᱟᱨᱦᱚᱸ ᱞᱟᱛᱟᱨ ᱨᱮ ᱟᱬᱜᱚᱱ ᱠᱟᱱᱟ᱾ ᱧᱮᱞ ᱠᱮᱫᱟ ᱯᱮ, ᱤᱧ ᱥᱩᱨᱤᱧ ᱪᱟᱞᱟᱣ ᱮᱱ ᱠᱷᱟᱱ ᱜᱮ ᱟᱨᱦᱚᱸᱭ ᱩᱰᱟᱹᱣ ᱮᱱᱟ᱾ ᱟᱹᱰᱤ ᱠᱷᱚᱱᱟᱜ ᱥᱟᱵ ᱨᱮᱱᱟᱜ ᱤᱧ ᱪᱮᱥᱴᱟᱭᱮᱫᱟ, ᱜᱚᱴᱟ ᱢᱟᱱᱮ ᱢᱟᱴᱷ ᱤᱧ ᱠᱷᱩᱫᱟᱹᱣ ᱵᱟᱲᱟᱭᱮ ᱠᱟᱱᱟ ᱩᱱᱤᱜᱮ᱾ ᱛᱚ ᱫᱮᱠᱷᱟ ᱡᱟᱠ ᱦᱟᱯᱮ, ᱵᱟᱹᱭ ᱵᱟᱹᱭ ᱛᱤᱧ ᱪᱟᱞᱟᱜᱼᱟ, ᱩᱱᱟᱹᱜ ᱡᱳᱨ ᱪᱟᱞᱟᱣ ᱞᱮᱱᱠᱷᱟᱱ ᱫᱚ ᱵᱟᱝ ᱦᱩᱭᱩᱜᱼᱟ, ᱢᱟᱱᱮ ᱪᱩᱯᱪᱟᱯ ᱧᱚᱜ ᱠᱟᱛᱮ ᱪᱟᱞᱟᱜ ᱦᱩᱭᱩᱜᱼᱟ᱾ ᱛᱚ ᱩᱱᱤ ᱫᱚ ᱵᱟᱭ ᱵᱩᱡᱽ ᱮᱫᱟ ᱛᱚ ᱡᱮ ᱤᱧ ᱫᱚ ᱪᱮᱫ ᱞᱟᱹᱜᱤᱫ ᱤᱧ ᱥᱟᱵᱮ ᱠᱟᱹᱱᱟᱹᱧ᱾ ᱟᱨ ᱫᱟᱭᱟ ᱜᱤᱧ ᱧᱮᱞᱮ ᱠᱟᱱ ᱛᱟᱦᱮᱸᱫ, ᱢᱟᱱᱮ ᱠᱤᱪᱷᱩ ᱫᱩᱨ ᱩᱰᱟᱹᱜ ᱠᱟᱱᱟᱭ ᱟᱨᱦᱚᱸᱭ ᱟᱬᱜᱚᱱ ᱠᱟᱱᱟ᱾ ᱟᱵᱚ ᱡᱩᱫᱤ ᱟᱵᱚ ᱥᱟᱞᱟᱜ ᱡᱩᱫᱤ ᱚᱱᱠᱟ ᱦᱩᱭᱩᱜᱼᱟ, ᱢᱟᱱᱮ ᱪᱮᱫᱠᱟ ᱵᱚᱱ ᱟᱹᱭᱠᱟᱹᱣᱟ ᱚᱱᱟ, ᱛᱚ ᱚᱱᱟᱜᱤᱧ ᱯᱷᱤᱞ ᱞᱮᱜᱟ ᱠᱮᱫᱟ᱾ ᱛᱚ ᱱᱚᱜᱼᱚᱭ ᱥᱟᱵ ᱠᱟᱫᱮᱭᱟᱹᱧ, ᱥᱟᱵ ᱵᱚᱞᱛᱮ ᱪᱮᱫᱠᱟ, ᱚᱱᱟ ᱡᱟᱞ ᱨᱮ, ᱟᱹᱰᱤ ᱢᱟᱨᱟᱝ ᱡᱟᱞ ᱠᱟᱱᱟ ᱛᱚ, ᱚᱱᱟᱧ ᱞᱮᱵᱮᱫ ᱞᱮᱫᱟ᱾ ᱞᱮᱵᱮᱫ ᱞᱮᱠᱷᱟᱱ ᱫᱚ ᱟᱫᱚ ᱵᱟᱭ ᱩᱰᱟᱹᱣ ᱫᱟᱲᱮ ᱠᱟᱫᱟ᱾ ᱟᱨ ᱵᱚᱛᱚᱨ ᱛᱮᱦᱚᱸ ᱱᱩᱭ ᱫᱚ ᱱᱤᱛᱚᱜ ᱫᱚ ᱵᱟᱭ ᱩᱰᱟᱹᱣ ᱫᱟᱲᱮᱭᱟᱜ ᱠᱟᱱᱟ᱾ ᱩᱱᱤ ᱞᱟᱹᱭᱫᱟ ᱱᱤᱛᱚᱜ ᱫᱚ ᱥᱟᱵ ᱠᱟᱫᱤᱧᱟ ᱠᱚ, ᱢᱟᱱᱮ ᱜᱚᱡᱤᱧ ᱪᱚᱠᱚ ᱪᱮᱫ ᱪᱚᱝ᱾ ᱛᱚ ᱵᱟᱹᱧ ᱜᱚᱡᱮᱭᱟ, ᱠᱟᱨᱚᱱ ᱤᱧ ᱫᱚ ᱫᱟᱭᱟ ᱜᱤᱧ ᱧᱮᱞ ᱠᱚᱣᱟ ᱪᱮᱬᱮ ᱠᱚᱫᱚ᱾ ᱪᱮᱬᱮ ᱠᱚᱫᱚ ᱵᱟᱝ, ᱡᱚᱛᱚ ᱜᱮ ᱫᱟᱭᱟ ᱜᱤᱧ ᱧᱮᱞ ᱠᱚᱣᱟ ᱜᱚᱡ ᱠᱚᱫᱚ᱾ ᱚᱲᱟᱜ ᱨᱮ ᱜᱩᱰᱩ ᱪᱩᱴᱭᱟᱹ ᱜᱚᱡ ᱦᱚᱸ ᱫᱟᱭᱟ ᱜᱤᱧ ᱧᱮᱞᱟ᱾ ᱟᱫᱚ ᱪᱤᱠᱟᱹᱭᱟᱢ, ᱩᱱᱠᱩ ᱮᱢᱚᱱ ᱵᱷᱟᱵᱮ ᱠᱚ ᱠᱟᱹᱢᱤᱭᱟ ᱥᱮ ᱨᱟᱹᱜᱤ ᱦᱚᱸᱢ ᱟᱹᱭᱠᱟᱹᱣᱟ᱾ ᱛᱚ ᱡᱟᱠ ᱜᱮ, ᱱᱩᱭ ᱫᱚ ᱵᱟᱭ ᱪᱤᱱᱛᱟᱹ ᱫᱟᱲᱮᱭᱟᱜ ᱠᱟᱱᱟ ᱡᱮ ᱤᱧ ᱥᱟᱞᱟᱜ ᱪᱮᱫ ᱦᱩᱭᱩᱜ ᱞᱟᱹᱜᱤᱫ ᱱᱤᱛᱚᱜ᱾ ᱪᱮᱫ ᱦᱩᱭ ᱵᱚᱞᱛᱮ ᱪᱮᱫ, ᱱᱩᱭ ᱫᱚ ᱤᱧ ᱟᱲᱟᱜ ᱠᱟᱭᱟᱹᱧ, ᱠᱤᱱᱛᱩ ᱚᱱᱟ ᱛᱚ ᱩᱱᱤ ᱫᱚ ᱵᱟᱭ ᱵᱩᱡᱽ ᱫᱟᱲᱮᱭᱟᱜ ᱠᱟᱱᱟ ᱥᱮ᱾ ᱮᱠᱪᱩᱭᱮᱞᱤ ᱪᱮᱬᱮ ᱠᱚᱫᱚ ᱢᱟᱱᱮ ᱪᱮᱫ ᱠᱚ ᱞᱟᱹᱭᱟ, ᱥᱮᱨᱢᱟ ᱨᱮᱜᱮ ᱪᱚᱨᱚᱠ ᱠᱚ ᱧᱮᱞᱚᱜᱼᱟ᱾ ᱟᱵᱚ ᱡᱩᱫᱤ ᱩᱱᱤ ᱢᱤᱫᱴᱮᱱ ᱠᱷᱟᱧᱪᱟ ᱨᱮᱵᱚᱱ ᱫᱚᱦᱚ ᱠᱟᱭᱟ, ᱩᱱᱤ ᱫᱚ ᱚᱸᱰᱮ ᱫᱚ ᱵᱷᱟᱜᱮ ᱫᱚ ᱵᱟᱭ ᱧᱮᱞᱚᱜᱼᱟ᱾ ᱢᱟᱱᱮ ᱦᱳᱭᱛᱳ ᱟᱵᱚ ᱢᱚᱡᱽ ᱵᱚᱱ ᱧᱮᱞᱮᱭᱟ, ᱠᱤᱱᱛᱩ ᱩᱱᱤ ᱟᱡ ᱫᱚ ᱵᱷᱟᱜᱮ ᱫᱚ ᱵᱟᱭ ᱟᱹᱭᱠᱟᱹᱣᱟ, ᱩᱱᱤ ᱦᱚᱸ ᱟᱹᱰᱤ ᱠᱚᱥᱴᱚᱭ ᱟᱹᱭᱠᱟᱹᱣᱟ᱾ ᱟᱵᱚ ᱜᱮ ᱡᱩᱫᱤ ᱚᱱᱠᱟ ᱠᱚ ᱢᱤᱫᱴᱟᱝ ᱚᱲᱟᱜ ᱨᱮᱠᱚ ᱥᱤᱧ ᱯᱚᱴᱚᱢ ᱠᱟᱵᱚᱱᱟ, ᱟᱵᱚ ᱠᱤ ᱵᱷᱟᱜᱮ ᱵᱚᱱ ᱟᱹᱭᱠᱟᱹᱣᱟ? ᱵᱟᱵᱚᱱ ᱟᱹᱭᱠᱟᱹᱣᱟ ᱥᱮ᱾ ᱛᱚ ᱱᱩᱭ ᱪᱮᱬᱮ ᱦᱚᱸ ᱚᱱᱠᱟ ᱜᱮ᱾ ᱟᱨ ᱤᱧ ᱥᱮ ᱛᱮᱦᱮᱧ ᱟᱹᱰᱤ ᱡᱳᱨ ᱨᱟᱹᱥᱠᱟᱹᱧ ᱟᱹᱭᱠᱟᱹᱣ ᱠᱮᱫᱟ ᱱᱤᱭᱟᱹ ᱠᱷᱟᱹᱛᱤᱨ ᱡᱮ ᱤᱧ ᱚᱱᱠᱟ ᱢᱤᱫᱴᱟᱝ ᱥᱩᱡᱳᱜᱽ ᱤᱧ ᱢᱟᱱᱮ ᱧᱟᱢ ᱠᱤᱫᱟᱹᱧ ᱡᱮ ᱢᱤᱫᱴᱟᱝ ᱪᱮᱬᱮ ᱤᱧᱤᱧ ᱵᱟᱧᱪᱟᱣ ᱫᱟᱲᱮᱭᱟᱭ ᱠᱟᱱᱟ᱾ ᱛᱚ ᱡᱟᱠ ᱜᱮ, ᱟᱲᱟᱜ ᱫᱚ ᱵᱟᱝ ᱥᱟᱱᱟᱧ ᱠᱟᱱ ᱛᱤᱧᱟᱹ ᱥᱚᱛᱛᱤ ᱠᱟᱛᱷᱟ ᱞᱟᱹᱭ ᱛᱮᱫᱚ, ᱢᱟᱱᱮ ᱟᱹᱰᱤ ᱪᱮᱦᱨᱟ ᱧᱮᱞᱚᱜ ᱠᱟᱱ ᱛᱟᱦᱮᱸᱫ ᱟᱨ ᱛᱷᱤᱨ ᱟᱠᱟᱱ ᱛᱟᱦᱮᱸᱫ᱾ ᱛᱚ ᱟᱲᱟᱜ ᱠᱟᱫᱮ ᱨᱮᱦᱚᱸ ᱧᱮᱞ ᱯᱮ ᱮᱠᱫᱚᱢ ᱪᱮᱫᱠᱟᱭ ᱛᱷᱤᱨ ᱟᱠᱟᱱᱟ, ᱩᱰᱟᱹᱜ ᱨᱮᱱᱟᱜ ᱱᱟᱢ ᱪᱤᱱᱛᱟᱹ ᱜᱮ ᱵᱟᱹᱱᱩᱜ ᱛᱟᱭᱟ᱾ ᱟᱪᱪᱷᱟ ᱪᱚᱞᱚ, ᱩᱰᱟᱹᱣ ᱠᱟᱭᱟᱵᱚᱱ, ᱵᱟᱹᱧ ᱥᱟᱵ ᱫᱚᱦᱚᱭᱮᱭᱟ, ᱠᱟᱨᱚᱱ ᱮᱢᱱᱤ ᱛᱮᱜᱮ ᱤᱧ ᱫᱚ ᱥᱟᱵ ᱫᱚᱦᱚ ᱠᱷᱩᱵ ᱮᱠᱴᱟ ᱢᱟᱱᱮ ᱵᱟᱹᱧ ᱠᱩᱥᱤᱭᱟᱜ ᱜᱮᱭᱟ᱾ ᱛᱤᱱᱟᱹᱜ ᱪᱮᱦᱨᱟ ᱦᱟᱸᱜ ᱩᱰᱟᱹᱜ ᱟᱭ ᱡᱟᱹᱱᱤᱡ ᱠᱷᱟᱱ ᱫᱚ᱾ ᱢᱟ, ᱧᱮᱞ ᱫᱟᱲᱮᱭᱟᱫᱟ ᱯᱮ ᱪᱮᱫᱠᱟᱭ ᱩᱰᱟᱹᱣ ᱮᱱᱟ? ᱛᱤᱱᱟᱹᱜ ᱨᱟᱹᱥᱠᱟᱹᱧ ᱟᱹᱭᱠᱟᱹᱣ ᱠᱮᱫᱟ ᱢᱚᱱᱮ ᱢᱚᱱᱮᱛᱮ ᱡᱟᱹᱱᱤᱡ ᱠᱷᱟᱱ᱾ ᱩᱱᱤ ᱵᱟᱭ ᱪᱤᱱᱛᱟᱹ ᱟᱠᱟᱫ ᱛᱟᱦᱮᱸᱫ ᱡᱮ ᱤᱧ ᱟᱨᱚ ᱪᱷᱟᱲᱤᱧ ᱧᱟᱢᱟ, ᱟᱲᱟᱜ ᱤᱧ ᱧᱟᱢᱟ᱾ ᱛᱚ ᱡᱟᱠ ᱜᱮ, ᱤᱧᱟᱹᱜ ᱠᱟᱹᱢᱤ ᱫᱚ ᱦᱩᱭᱱᱟ᱾ ᱱᱤᱛᱚᱜ ᱫᱚ ᱪᱚᱞᱚ ᱟᱫᱚ ᱠᱩᱴᱞᱩ ᱯᱟᱸᱡᱟᱭ ᱦᱩᱭᱩᱜᱼᱟ᱾ ᱛᱚ ᱴᱷᱤᱠ ᱜᱮᱭᱟ ᱛᱟᱦᱞᱮ, ᱡᱚᱛᱚ ᱦᱚᱲ ᱢᱚᱡᱽ ᱛᱮ ᱛᱟᱦᱮᱱ ᱯᱮ᱾ ᱟᱨ ᱥᱟᱹᱨᱤ ᱠᱟᱛᱷᱟ ᱞᱟᱹᱭ ᱛᱮᱫᱚ ᱤᱧ ᱫᱚ ᱟᱹᱰᱤ ᱨᱟᱹᱥᱠᱟᱹᱧ ᱟᱹᱭᱠᱟᱹᱣ ᱠᱮᱫᱟ ᱛᱮᱦᱮᱧ ᱫᱚ᱾ ᱢᱟᱱᱮ ᱵᱟᱹᱧ ᱯᱨᱚᱠᱟᱥ ᱫᱟᱲᱮᱭᱟᱜᱼᱟ ᱚᱱᱟ ᱫᱚ ᱞᱟᱹᱭ ᱠᱟᱛᱮ ᱫᱚ ᱡᱮ ᱛᱤᱱᱟᱹᱜ ᱨᱟᱹᱥᱠᱟᱹᱧ ᱟᱹᱭᱠᱟᱹᱣ ᱠᱮᱫᱟ᱾ ᱛᱚ ᱵᱟᱫ ᱠᱟᱜ ᱯᱮ ᱚᱱᱟ ᱫᱚ, ᱪᱚᱞᱚ ᱱᱤᱛᱚᱜ ᱫᱚ ᱠᱩᱴᱞᱩ ᱯᱟᱸᱡᱟ ᱦᱩᱭ ᱞᱮᱱ ᱜᱮ᱾ ᱡᱚᱛᱚ ᱦᱚᱲ ᱜᱮ ᱡᱚᱦᱟᱨ᱾